ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱯᱟᱹᱨᱥᱤ ᱯᱚᱦᱟ ᱨᱮᱱᱟᱝ 7 ᱢᱟᱦᱟ ᱨᱮᱭᱟᱜ ᱠᱟᱛᱷᱟ ᱵᱚᱱ ᱯᱟᱲᱦᱟᱜᱼᱟ᱾ 7 ᱢᱟᱦᱟ ᱫᱚ ᱚᱠᱟ ᱞᱮᱠᱟ ᱦᱩᱭᱩᱜ ᱠᱟᱱᱟ? 7 ᱢᱟᱦᱟ ᱫᱚ ᱦᱩᱭᱩᱜ ᱠᱟᱱᱟ 7 ᱫᱤᱱ᱾ ᱚᱱᱟ ᱵᱚᱱ ᱯᱟᱲᱦᱟᱜᱼᱟ᱾ ᱪᱮᱫ ᱪᱮᱫ ᱠᱚ ᱢᱮᱱᱟᱜᱼᱟ, 7 ᱢᱟᱦᱟ ᱠᱚᱫᱚ ᱚᱠᱟ ᱚᱠᱟ, ᱚᱱᱟ ᱠᱚᱵᱚᱱ ᱧᱮᱞᱟ᱾ ᱱᱚᱣᱟ ᱯᱮ ᱧᱮᱞ ᱠᱮᱜᱼᱟ, 7 ᱢᱟᱦᱟ ᱨᱮᱭᱟᱜ ᱠᱟᱛᱷᱟ᱾ ᱚᱱᱟ 7 ᱢᱟᱦᱟ ᱨᱮᱭᱟᱜ ᱠᱟᱛᱷᱟ ᱚᱠᱟ ᱞᱮᱠᱟ ᱛᱮ 7 ᱢᱟᱦᱟ ᱠᱚ ᱧᱟᱢ ᱮᱱᱟ, ᱚᱱᱟ ᱠᱚᱵᱚᱱ ᱧᱮᱞᱟ᱾ ᱱᱤᱛᱚᱜ ᱫᱚ ᱱᱚᱰᱮ ᱵᱚᱱ ᱯᱟᱲᱦᱟᱣ ᱞᱮᱜᱮ᱾ ᱢᱮᱱᱮᱜᱼᱟᱭ ᱪᱮᱫ? ᱥᱤᱸᱜᱤ ᱱᱟᱝ ᱨᱮ ᱥᱤᱧᱮ ᱚᱯᱮᱞ ᱞᱮᱱᱟ᱾ ᱢᱟᱱᱮ ᱥᱤᱧ ᱢᱟᱱᱮ ᱫᱚ ᱱᱟᱦᱟᱜ ᱥᱤᱧ ᱪᱟᱸᱫᱚ ᱵᱚᱸᱜᱟ ᱱᱟᱦᱟᱜ, ᱩᱱᱤ ᱚᱯᱮᱞ ᱞᱮᱱᱟᱭ ᱢᱮᱱᱟ᱾ ᱛᱟᱨᱯᱚᱨᱮ ᱚᱛᱮ ᱱᱟᱝ ᱨᱮ ᱚᱛᱮᱛ ᱨᱟᱠᱟᱵ ᱞᱮᱱᱟ᱾ ᱛᱟᱨᱯᱚᱨᱮ ᱪᱮᱫ ᱮ ᱢᱮᱱᱟ? ᱚᱛᱮ᱾ ᱚᱛᱮ ᱫᱚ ᱱᱟᱦᱟᱜ ᱚᱱᱟ ᱠᱚᱢᱟ ᱯᱮ ᱵᱟᱲᱟᱭ ᱜᱮᱭᱟ᱾ ᱚᱛᱮ ᱫᱚ ᱪᱮᱫ? ᱚᱛᱮ ᱫᱚ ᱦᱩᱭᱩᱜ ᱠᱟᱱᱟ ᱥᱳᱢᱵᱟᱨ ᱱᱟᱦᱟᱜ᱾ ᱥᱳᱢᱵᱟᱨ ᱨᱮ ᱪᱮᱫ? ᱱᱟᱝ ᱨᱮ ᱚᱛᱮᱛ ᱨᱟᱠᱟᱵ ᱞᱮᱱᱟ᱾ ᱛᱟᱨᱯᱚᱨᱮ ᱵᱟᱞᱮ ᱱᱟᱝ ᱨᱮ ᱪᱟᱸᱫᱚᱭ ᱢᱩᱞᱩᱜ ᱞᱮᱱᱟ᱾ ᱛᱟᱨᱯᱚᱨᱮ ᱥᱟᱹᱜᱩᱱ ᱱᱟᱝ ᱨᱮ ᱡᱤᱣᱤ ᱠᱚ ᱡᱟᱱᱟᱢ ᱞᱮᱱᱟ᱾ ᱱᱚᱜᱼᱚᱭ ᱱᱚᱝᱠᱟᱭ ᱢᱮᱱᱮᱜᱼᱟ᱾ ᱚᱛᱮ ᱱᱟᱝ ᱨᱮᱫᱚ ᱪᱮᱫ ᱪᱤᱠᱟᱹ ᱞᱮᱱᱟ? ᱚᱛᱮᱛ ᱨᱟᱠᱟᱵ ᱞᱮᱱᱟ, ᱢᱟᱱᱮ ᱫᱷᱟᱹᱨᱛᱤ ᱯᱩᱨᱤ ᱱᱟᱦᱟᱜ ᱨᱟᱠᱟᱵ ᱞᱮᱱᱟ, ᱚᱛ ᱨᱟᱠᱟᱵ ᱞᱮᱱᱟᱭ ᱢᱮᱱᱮᱜᱼᱟ᱾ ᱛᱟᱨᱯᱚᱨᱮ ᱵᱟᱞᱮ ᱱᱟᱝ ᱨᱮᱫᱚ ᱪᱮᱫ? ᱪᱟᱸᱫᱚᱭ ᱢᱩᱞᱩᱜ ᱞᱮᱱᱟ᱾ ᱵᱟᱞᱮ ᱱᱟᱝ ᱨᱮᱫᱚ ᱪᱟᱸᱫᱚᱭ ᱢᱩᱞᱩᱜ ᱞᱮᱱᱟ᱾ ᱛᱟᱨᱯᱚᱨᱮ ᱥᱟᱹᱜᱩᱱ ᱱᱟᱝ ᱨᱮ ᱡᱤᱣᱤ ᱠᱚ ᱡᱟᱱᱟᱢ ᱞᱮᱱᱟ᱾ ᱡᱤᱣᱤ ᱢᱟᱱᱮ ᱡᱟᱦᱟᱸ ᱛᱤᱱᱟᱹᱜ ᱜᱮ ᱡᱤᱵᱚᱱᱟᱱ ᱠᱚ, ᱩᱱᱠᱩ ᱠᱚᱠᱚ ᱡᱟᱱᱟᱢ ᱞᱮᱱᱟ, ᱩᱱᱠᱩ ᱫᱚ ᱥᱟᱹᱜᱩᱱ ᱱᱟᱝ᱾ ᱢᱮᱱᱮ ᱱᱟᱝ ᱫᱚ ᱪᱮᱫ ᱵᱚᱱ ᱢᱮᱱᱟ? ᱟᱹᱰᱤ ᱟᱹᱰᱤ ᱥᱮᱨᱢᱟ ᱨᱮᱭᱟᱜ ᱥᱟᱭ, ᱢᱟᱱᱮ ᱟᱹᱰᱤ ᱟᱹᱰᱤ ᱥᱮᱨᱢᱟ ᱱᱚᱣᱟ ᱫᱚ ᱯᱟᱨᱚᱢ ᱪᱟᱵᱟ ᱟᱠᱟᱱᱟ ᱪᱮ, ᱚᱱᱟ ᱨᱮᱭᱟᱜ ᱥᱟᱭ, ᱚᱱᱟ ᱠᱷᱟᱹᱛᱤᱨ ᱱᱟᱝ ᱵᱚᱱ ᱢᱮᱱᱟ, ᱚᱱᱟ ᱫᱚ ᱱᱟᱝ ᱵᱚᱱ ᱢᱮᱱᱮᱜᱼᱟ᱾ ᱱᱚᱰᱮ ᱯᱮ ᱧᱮᱞ, ᱛᱟᱨᱯᱚᱨᱮ ᱚᱱᱟ ᱯᱚᱨᱮ ᱪᱮᱫ ᱚᱞ ᱟᱠᱟᱱᱟ? ᱚᱱᱟ ᱯᱚᱨᱮ ᱚᱞ ᱟᱠᱟᱱᱟ, ᱥᱟᱹᱨᱫᱤ ᱱᱟᱝ ᱨᱮ ᱱᱟᱝ ᱫᱚ ᱥᱟᱹᱨᱫᱤ ᱞᱮᱱᱟ᱾ ᱥᱟᱹᱨᱫᱤ ᱱᱟᱝ ᱨᱮ ᱱᱟᱝ ᱫᱚ ᱪᱤᱠᱟᱹ ᱞᱮᱱᱟ? ᱥᱟᱹᱨᱫᱤ ᱱᱟᱝ ᱨᱮ ᱱᱟᱝ ᱫᱚ ᱥᱟᱹᱨᱫᱤ ᱞᱮᱱᱟ᱾ ᱛᱟᱨᱯᱚᱨᱮ ᱢᱮᱱᱟᱭ, ᱡᱟᱹᱨᱩᱢ ᱱᱟᱝ ᱨᱮ ᱱᱟᱝ ᱫᱚ ᱡᱟᱹᱨᱩᱵ ᱞᱮᱱᱟ᱾ ᱛᱟᱨᱯᱚᱨᱮ ᱡᱟᱹᱨᱩᱢ ᱱᱟᱝ ᱨᱮ ᱱᱟᱝ ᱫᱚ ᱡᱟᱹᱨᱩᱵ ᱞᱮᱱᱟ᱾ ᱛᱟᱨᱯᱚᱨᱮ ᱧᱩᱦᱩᱢ ᱱᱟᱝ ᱨᱮ ᱫᱤᱥᱚᱢ ᱧᱩᱛᱟᱹᱛ ᱞᱮᱱᱟ᱾ ᱧᱩᱦᱩᱢ ᱱᱟᱝ ᱨᱮ ᱫᱤᱥᱚᱢ ᱧᱩᱛᱟᱹᱛ ᱞᱮᱱᱟ᱾ ᱢᱮᱱᱮᱜᱼᱟᱭ, ᱥᱤᱸᱜᱤ ᱱᱟᱝ ᱫᱚ ᱟᱨᱦᱚᱸ ᱨᱩᱣᱟᱹᱲ ᱮᱱᱟ᱾ ᱛᱟᱨᱯᱚᱨᱮ ᱪᱮᱫ ᱟᱨᱦᱚᱸ ᱥᱤᱸᱜᱤ ᱱᱟᱝ ᱜᱮ ᱦᱮᱡ ᱮᱱᱟ᱾ ᱱᱚᱝᱠᱟ ᱜᱮ ᱮᱭᱟᱭ ᱫᱤᱱ ᱦᱩᱭᱱᱟ, ᱮᱭᱟᱭ ᱢᱟᱦᱟ ᱦᱩᱭᱱᱟ᱾ ᱱᱚᱰᱮ ᱫᱚ ᱥᱤᱸᱜᱤ ᱯᱨᱚᱛᱷᱚᱢ ᱫᱚ, ᱱᱚᱣᱟ ᱫᱚ ᱨᱚᱵᱤᱵᱟᱨ ᱵᱚᱱ ᱢᱮᱱᱟ, ᱟᱨ ᱚᱛᱮ ᱫᱚ ᱥᱳᱢᱵᱟᱨ, ᱟᱨ ᱵᱟᱞᱮ ᱫᱚ ᱢᱚᱝᱜᱚᱞᱵᱟᱨ, ᱛᱟᱨᱯᱚᱨᱮ ᱥᱟᱹᱜᱩᱱ ᱫᱚ ᱱᱟᱦᱟᱜ ᱵᱩᱫᱷᱚᱵᱟᱨ ᱵᱚᱱ ᱢᱮᱱᱮᱜᱼᱟ, ᱟᱨ ᱛᱟᱨᱯᱚᱨᱮ ᱥᱟᱹᱨᱫᱤ ᱫᱚ ᱱᱟᱦᱟᱜ ᱵᱚᱱ ᱢᱮᱱᱮᱜᱼᱟ ᱜᱩᱨᱩᱵᱟᱨ, ᱟᱨ ᱡᱟᱹᱨᱩᱢ ᱫᱚ ᱱᱟᱦᱟᱜ ᱥᱩᱠᱨᱚᱵᱟᱨ, ᱟᱨ ᱧᱩᱦᱩᱢ ᱫᱚ ᱱᱟᱦᱟᱜ ᱥᱚᱱᱤᱵᱟᱨ ᱵᱚᱱ ᱢᱮᱱᱮᱜᱼᱟ᱾ ᱱᱚᱜᱼᱚᱭ ᱱᱚᱝᱠᱟ ᱦᱩᱭᱱᱟ᱾ ᱛᱟᱨᱯᱚᱨᱮ ᱥᱤᱸᱜᱤ ᱱᱟᱝ ᱨᱮ ᱱᱟᱝ ᱫᱚ ᱪᱮᱠᱟ ᱟᱨᱦᱚᱸ ᱨᱩᱣᱟᱹᱲ ᱮᱱᱟ᱾ ᱥᱤᱸᱜᱤ ᱱᱟᱝ ᱨᱮᱫᱚ ᱟᱨᱦᱚᱸ ᱨᱩᱣᱟᱹᱲ ᱮᱱᱟ᱾ ᱢᱟᱱᱮ ᱱᱚᱝᱠᱟ ᱥᱤᱸᱜᱤ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ ᱟᱨ ᱧᱩᱦᱩᱢ ᱱᱚᱝᱠᱟᱭᱮᱱᱟ᱾ ᱛᱟᱨᱯᱚᱨᱮ ᱟᱨᱦᱚᱸ ᱥᱤᱸᱜᱤ ᱱᱟᱝ ᱜᱮ ᱟᱨᱦᱚᱸ ᱨᱩᱣᱟᱹᱲ ᱮᱱᱟᱭ ᱢᱮᱱᱮᱜᱼᱟ᱾ ᱛᱟᱨᱯᱚᱨᱮ ᱚᱱᱟ ᱯᱚᱨᱮ ᱪᱮᱫ ᱪᱤᱠᱟᱹᱭᱮᱱᱟ? ᱚᱱᱟ ᱛᱟᱭᱚᱢ ᱟᱨᱦᱚᱸ ᱡᱚᱛᱚ ᱱᱚᱝᱠᱟ ᱜᱮ᱾ ᱚᱱᱟ ᱛᱟᱭᱚᱢ ᱚᱱᱟ ᱞᱮᱛᱟᱲ ᱮᱱᱟ᱾ ᱢᱮᱱᱮᱫ ᱱᱚᱣᱟ ᱞᱮᱠᱟ ᱜᱮ ᱤᱭᱟᱹᱭᱮᱱᱟ᱾ ᱥᱤᱸᱜᱤ ᱱᱟᱝ ᱯᱚᱨᱮ ᱟᱨᱦᱚᱸ ᱚᱛᱮ, ᱵᱟᱞᱮ, ᱛᱟᱨᱯᱚᱨᱮ ᱥᱟᱹᱜᱩᱱ, ᱥᱟᱹᱨᱫᱤ, ᱡᱟᱹᱨᱩᱢ, ᱧᱩᱦᱩᱢ, ᱱᱚᱜᱼᱚ ᱱᱚᱝᱠᱟ ᱞᱮᱛᱟᱲ ᱮᱱᱟ᱾ ᱢᱟᱱᱮ ᱨᱤᱯᱤᱴ ᱮᱱᱟ, ᱢᱤᱫ ᱞᱮᱛᱟᱲ ᱜᱮ ᱱᱚᱝᱠᱟ ᱦᱮᱡ ᱮᱱᱟᱭ ᱢᱮᱱᱮᱜᱼᱟ᱾ ᱪᱮᱫ ᱮ ᱢᱮᱱᱟ? ᱚᱱᱟ ᱛᱟᱭᱚᱢ ᱚᱱᱟ ᱞᱮᱛᱟᱲ ᱮᱱᱟ, ᱛᱟᱨᱯᱚᱨᱮ ᱥᱤᱧ ᱧᱤᱫᱟᱹ ᱢᱮᱱᱮᱜᱼᱟ, ᱥᱤᱧ ᱧᱤᱫᱟᱹ ᱛᱮ ᱢᱤᱫ ᱢᱟᱦᱟ ᱦᱩᱭᱩᱜ᱾ ᱢᱟᱱᱮ ᱢᱤᱫ ᱫᱤᱱ ᱫᱚ ᱪᱮᱫ? ᱥᱤᱧ ᱟᱨ ᱧᱤᱫᱟᱹ᱾ ᱢᱟᱱᱮ ᱫᱤᱱᱚ ᱨᱟᱛᱤ ᱡᱟᱦᱟᱸ ᱞᱮᱠᱟ ᱠᱚ ᱢᱮᱱᱟ, ᱫᱤᱱᱚ ᱟᱨ ᱨᱟᱛᱤ ᱢᱤᱥᱮᱱ ᱠᱷᱟᱱ ᱫᱚ ᱢᱤᱫ ᱫᱤᱱ, ᱚᱣᱟᱱ ᱰᱮ ᱡᱟᱦᱟᱸ ᱵᱚᱱ ᱢᱮᱱᱟ, ᱚᱱᱠᱟᱜᱮ ᱢᱤᱫ ᱢᱟᱦᱟ ᱦᱩᱭᱩᱜ᱾ ᱢᱟᱱᱮ ᱢᱤᱫ ᱢᱟᱦᱟ ᱦᱩᱭᱮᱱᱟ᱾ ᱦᱩᱭᱩᱜᱼᱟᱭ ᱢᱮᱱ, ᱛᱟᱨᱯᱚᱨᱮ ᱱᱟᱝ ᱞᱮᱠᱟᱜᱮ ᱚᱱᱟ ᱦᱤᱡᱩᱜ ᱥᱮᱱᱚᱜ᱾ ᱢᱟᱱᱮ ᱱᱟᱝ ᱡᱟᱦᱟᱸ ᱞᱮᱠᱟ ᱥᱮᱫᱟᱭ ᱥᱮᱫᱟᱭ, ᱢᱟᱱᱮ ᱟᱹᱰᱤ ᱟᱹᱰᱤ ᱥᱮᱨᱢᱟ ᱡᱟᱦᱟᱸ ᱞᱮᱠᱟ ᱯᱟᱨᱚᱢᱚᱜ ᱠᱟᱱᱟ, ᱚᱱᱟ ᱞᱮᱠᱟᱜᱮ ᱱᱚᱣᱟ ᱦᱚᱸ ᱦᱮᱡ ᱥᱮᱱᱚᱜ ᱠᱟᱱᱟ᱾ ᱢᱟᱱᱮ ᱦᱤᱡᱩᱜ ᱥᱮᱱᱚᱜᱼᱟ ᱱᱚᱝᱠᱟ ᱜᱮ, ᱞᱮᱛᱟᱲ ᱜᱮ᱾ ᱛᱟᱨᱯᱚᱨᱮ ᱚᱱᱟ ᱯᱚᱨᱮ ᱢᱮᱱᱮᱜᱼᱟ, ᱱᱟᱝ ᱢᱮᱱᱮᱜᱼᱟ ᱪᱮᱫ? ᱚᱱᱟ ᱯᱚᱨᱮ ᱪᱮᱫ ᱮ ᱢᱮᱱᱮᱜᱼᱟ? ᱱᱟᱝ ᱨᱮᱱᱟᱝ ᱧᱩᱛᱩᱢ ᱯᱟᱸᱡᱟ ᱠᱟᱛᱮ ᱢᱟᱦᱟ ᱨᱮᱱᱟᱝ ᱧᱩᱛᱩᱢ ᱦᱚᱸ ᱧᱩᱢᱮᱱᱟ᱾ ᱛᱟᱨᱯᱚᱨᱮ ᱢᱟᱦᱟ ᱨᱮᱱᱟᱝ ᱧᱩᱛᱩᱢ ᱦᱚᱸ ᱧᱟᱢᱮᱱᱟ ᱢᱮᱱᱮᱜᱼᱟ᱾ ᱚᱱᱟ ᱠᱚᱫᱚ ᱪᱮᱫ ᱵᱚᱱ ᱢᱮᱱᱟ? ᱥᱤᱸᱜᱤ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ ᱟᱨ ᱧᱩᱦᱩᱢ᱾ ᱱᱚᱝᱠᱟ ᱮᱭᱟᱭ ᱢᱟᱦᱟ, ᱱᱚᱜᱼᱚᱭ ᱱᱚᱝᱠᱟ ᱮᱭᱟᱭ ᱢᱟᱦᱟ ᱧᱟᱢᱮᱱᱟ᱾ ᱥᱤᱸᱜᱤ ᱱᱚᱰᱮ ᱵᱚᱱ ᱧᱮᱞᱟ, ᱥᱤᱸᱜᱤ ᱫᱚ ᱥᱤᱸᱜᱤ ᱦᱚᱸᱵᱚᱱ ᱢᱮᱱᱟ, ᱟᱨ ᱵᱟᱠᱷᱟᱱ ᱥᱤᱸᱜᱮ ᱦᱚᱸᱠᱚ ᱚᱞᱮᱜᱼᱟ ᱢᱤᱢᱤᱫᱴᱟᱝ ᱡᱟᱭᱜᱟ ᱨᱮ᱾ ᱵᱟᱠᱷᱟᱱ ᱥᱤᱸᱜᱤ ᱦᱚᱸᱠᱚ ᱚᱞᱮᱜᱼᱟ ᱱᱚᱝᱠᱟ ᱥᱤᱸᱜᱤ᱾ ᱛᱟᱨᱯᱚᱨᱮ ᱪᱮᱫ ᱮ ᱢᱮᱱᱮᱫᱼᱟ? ᱮᱭᱟᱭ ᱢᱟᱦᱟ ᱨᱚᱲ ᱫᱚ ᱨᱚᱲ ᱨᱚᱲ ᱛᱮᱜᱮ ᱮᱢᱦᱟ ᱢᱮᱱᱛᱮ ᱨᱚᱲ ᱨᱮ ᱴᱚᱜ ᱧᱟᱢ ᱮᱱᱟ᱾ ᱢᱮᱱᱮ ᱮᱭᱟᱭ ᱢᱟᱦᱟ ᱱᱟᱦᱟᱜ ᱡᱟᱦᱟᱸ ᱨᱚᱲ ᱵᱚᱱ ᱢᱮᱱᱮᱜᱼᱟ, ᱮᱭᱟᱭ ᱢᱟᱦᱟ ᱢᱟᱱᱮ ᱡᱟᱦᱟᱸ ᱵᱚᱱ ᱨᱚᱲᱮᱜᱼᱟ, ᱚᱱᱟ ᱨᱚᱲ ᱨᱚᱲ ᱛᱮᱜᱮ ᱮᱢᱦᱟ ᱢᱮᱱᱛᱮ ᱨᱚᱲ ᱛᱮ ᱴᱚᱜ ᱧᱟᱢ ᱮᱱᱟ᱾ ᱢᱟᱱᱮ ᱴᱚᱜ ᱢᱟᱱᱮ ᱫᱚ ᱦᱩᱭᱩᱜ ᱠᱟᱱᱟ ᱵᱟᱡᱟᱣ ᱱᱟᱦᱟᱜ, ᱡᱟᱦᱟᱸ ᱵᱚᱱ ᱢᱮᱱᱟ ᱴᱚᱜ, ᱢᱟᱱᱮ ᱧᱟᱢ ᱮᱱᱟ ᱱᱟᱦᱟᱜ᱾ ᱚᱱᱟ ᱮᱭᱟᱭ ᱢᱟᱦᱟ ᱫᱚ ᱱᱟᱦᱟᱜ ᱮᱢᱦᱟ ᱵᱚᱱ ᱢᱮᱱᱮᱜᱼᱟ᱾ ᱢᱮᱱᱮ ᱮᱢᱦᱟ ᱫᱚ ᱢᱤᱫ ᱡᱮᱠᱷᱟ ᱯᱩᱨᱟᱹᱣ ᱞᱮᱱᱠᱷᱟᱱ ᱱᱟᱣᱟ ᱠᱟᱛᱮ ᱟᱨᱦᱚᱸ ᱨᱩᱣᱟᱹᱲ ᱦᱤᱡᱩᱜ᱾ ᱢᱮᱱᱮ ᱮᱢᱦᱟ ᱫᱚ ᱱᱟᱦᱟᱜ ᱡᱟᱦᱟᱸ ᱚᱱᱠᱟᱜᱮ ᱮᱢᱦᱟ ᱫᱚ 7 ᱫᱤᱱ ᱦᱩᱭᱮᱱ ᱠᱷᱟᱱ, ᱢᱟᱱᱮ ᱡᱟᱦᱟᱸ ᱠᱚ ᱢᱮᱱᱟ ᱮᱭᱟᱭ ᱢᱟᱦᱟ ᱱᱟᱦᱟᱜ ᱦᱩᱭᱮᱱ ᱠᱷᱟᱱ ᱟᱨᱦᱚᱸ ᱚᱱᱟ ᱫᱚ ᱨᱩᱣᱟᱹᱲᱟ᱾ ᱟᱨᱦᱚᱸ ᱡᱟᱦᱟᱸ ᱞᱮᱠᱟ ᱥᱤᱸᱜᱤ ᱚᱛᱮ ᱵᱟᱞᱮ ᱥᱟᱹᱜᱩᱱ ᱥᱟᱹᱨᱫᱤ ᱡᱟᱹᱨᱩᱢ ᱟᱨ ᱧᱩᱦᱩᱢ, ᱚᱱᱠᱟ ᱚᱱᱟ ᱯᱩᱨᱟᱹᱣ ᱞᱮᱱᱠᱷᱟᱱ ᱟᱨᱦᱚᱸ ᱥᱤᱸᱜᱤ ᱠᱷᱚᱱᱟᱜ ᱜᱮ ᱱᱟᱣᱟ ᱛᱮ ᱟᱨᱦᱚᱸ ᱦᱤᱡᱩᱜᱼᱟ, ᱚᱱᱠᱟ ᱨᱩᱣᱟᱹᱲᱟᱭ ᱢᱮᱱᱮᱜᱼᱟ᱾ ᱱᱚᱣᱟ ᱱᱟᱣᱟ ᱠᱟᱛᱮ ᱟᱨᱦᱚᱸ ᱨᱩᱣᱟᱹᱲ ᱦᱤᱡᱩᱜ᱾ ᱢᱟᱱᱮ ᱱᱚᱣᱟ ᱯᱮ ᱴᱷᱤᱠᱟᱹ ᱠᱮᱜᱼᱟ, ᱮᱢᱦᱟ ᱮᱭᱟᱭ ᱢᱟᱦᱟ ᱜᱮ ᱱᱟᱦᱟᱜ ᱨᱚᱲ ᱫᱚ ᱨᱚᱲ ᱨᱚᱲ ᱛᱮ ᱮᱢᱦᱟ ᱢᱮᱱᱛᱮ ᱨᱚᱲ ᱨᱮ ᱴᱚᱜ ᱧᱟᱢ ᱮᱱᱟ᱾ ᱚᱱᱟ ᱢᱟ ᱮᱢᱦᱟ᱾ ᱛᱟᱨᱯᱚᱨᱮ ᱪᱮᱫ ᱮ ᱢᱮᱱᱮᱜᱼᱟ? ᱢᱮᱱᱮᱜᱼᱟᱭ, ᱮᱢᱦᱟ ᱮᱢᱦᱟ ᱠᱟᱛᱮ 52, ᱠᱟᱛᱮ 52 ᱮ ᱢᱮᱱᱮᱜᱼᱟ᱾ ᱮᱢᱦᱟ ᱨᱮᱫᱚ ᱢᱤᱢᱤᱫ ᱥᱮᱨᱢᱟ ᱦᱩᱭᱩᱜ᱾ ᱢᱮᱱᱮ ᱮᱦᱚᱵ ᱡᱚᱠᱷᱮᱡ ᱚᱠᱟ ᱚᱠᱛᱮ ᱛᱟᱦᱮᱱ ᱟᱨᱦᱚᱸ ᱚᱱᱟ ᱱᱟᱝ ᱜᱮ ᱨᱩᱣᱟᱹᱲ ᱦᱤᱡᱩᱜ᱾ ᱢᱮᱱᱮ ᱱᱚᱝᱠᱟ ᱜᱮ 52 ᱥᱚᱯᱛᱟᱦᱚ ᱯᱟᱨᱚᱢ ᱞᱮᱱᱠᱷᱟᱱ ᱫᱚ ᱢᱤᱫ ᱥᱮᱨᱢᱟ ᱦᱩᱭᱩᱜᱼᱟ᱾ ᱢᱤᱫ ᱥᱮᱨᱢᱟ ᱦᱩᱭ ᱞᱮᱱᱠᱷᱟᱱ ᱜᱮ ᱟᱨᱦᱚᱸ ᱱᱟᱣᱟ ᱠᱟᱛᱮ ᱟᱨᱦᱚᱸ ᱱᱚᱝᱠᱟ ᱜᱮ ᱦᱤᱡᱩᱜᱼᱟ᱾ ᱟᱨᱦᱚᱸ ᱱᱚᱣᱟ ᱱᱟᱝ ᱜᱮ ᱨᱩᱣᱟᱹᱲᱟᱭ ᱢᱮᱱᱟ, ᱱᱚᱜᱼᱚᱭ ᱱᱚᱝᱠᱟ ᱜᱮ ᱨᱩᱣᱟᱹᱲᱮᱱᱟ, ᱟᱨᱦᱚᱸ ᱱᱚᱝᱠᱟ ᱜᱮ ᱱᱚᱣᱟ ᱫᱚ ᱨᱤᱯᱤᱴᱚᱜᱼᱟ᱾ ᱛᱟᱨᱯᱚᱨᱮ ᱚᱱᱟ ᱨᱮᱱᱟᱝ ᱠᱩᱠᱞᱤ ᱠᱚ ᱚᱠᱟ ᱞᱮᱠᱟ ᱦᱤᱡᱩᱜᱼᱟ, ᱚᱱᱟ ᱵᱚᱱ ᱧᱮᱞᱟ᱾ ᱱᱚᱰᱮ ᱦᱚᱸᱯᱮ ᱧᱮᱞ ᱠᱮᱭᱟ, ᱮᱭᱟᱭ ᱢᱟᱦᱟ ᱨᱮᱭᱟᱜ ᱠᱟᱛᱷᱟ ᱚᱞ ᱯᱮ᱾ ᱡᱩᱫᱤ ᱮᱭᱟᱭ ᱢᱟᱦᱟ ᱨᱮᱭᱟᱜ ᱠᱟᱛᱷᱟ ᱚᱞ ᱯᱮ, ᱮᱱᱠᱷᱟᱱ ᱫᱚ ᱮᱭᱟᱭ ᱢᱟᱦᱟ ᱫᱚ ᱚᱱᱟ ᱡᱟᱦᱟᱸ ᱛᱤᱱᱟᱹᱜ ᱵᱚᱱ ᱯᱟᱲᱦᱟᱣ ᱠᱮᱜᱼᱟ, ᱱᱩᱱᱟᱹᱜ ᱦᱟᱹᱨᱤᱡ ᱚᱞ ᱟᱵᱚ᱾ ᱢᱟᱱᱮ ᱡᱚᱛᱚ ᱢᱩᱪᱟᱹᱫ ᱫᱷᱟᱹᱨᱤᱡ ᱵᱚᱱ ᱚᱞᱟ ᱮᱭᱟᱭ ᱢᱟᱦᱟ ᱨᱮᱭᱟᱜ ᱠᱟᱛᱷᱟ᱾ ᱠᱷᱟᱱ ᱫᱚ ᱦᱟᱸᱰᱮ ᱮᱦᱚᱵ ᱠᱟᱛᱮᱫ ᱥᱤᱸᱜᱮ ᱱᱟᱝ ᱨᱮ ᱥᱤᱧᱮ ᱩᱯᱮᱞ ᱞᱮᱱᱟ, ᱚᱸᱰᱮ ᱠᱷᱚᱱᱟᱜ ᱮᱦᱚᱵ ᱠᱟᱛᱮᱫ ᱱᱚᱰᱮ ᱦᱟᱹᱨᱤᱡ ᱵᱚᱱ ᱚᱞᱟ᱾ ᱛᱟᱨᱯᱚᱨᱮ ᱚᱱᱟ ᱯᱚᱨᱮ ᱠᱩᱠᱞᱤ ᱦᱤᱡᱩᱜᱼᱟ ᱪᱮᱫ? ᱛᱟᱨᱯᱚᱨᱮ ᱚᱛᱮ ᱱᱟᱝ ᱨᱮ ᱪᱮᱫ ᱨᱟᱠᱟᱵ ᱞᱮᱱᱟ? ᱢᱟᱱᱮ ᱡᱟᱦᱟᱸ ᱞᱮᱠᱟ ᱜᱮᱠᱚ ᱠᱩᱞᱤ ᱫᱟᱲᱮᱭᱟᱵᱚᱱᱟ, ᱦᱟᱱᱛᱮ ᱱᱟᱛᱮ ᱠᱚ ᱠᱩᱞᱤ ᱫᱟᱲᱮᱭᱟᱵᱚᱱᱟ᱾ ᱪᱮᱫ ᱚᱛᱮ ᱱᱟᱝ ᱨᱮ ᱪᱮᱫ ᱨᱟᱠᱟᱵ ᱞᱮᱱᱟ? ᱚᱛᱮ ᱱᱟᱝ ᱨᱮᱫᱚ ᱚᱛᱮᱛ ᱨᱟᱠᱟᱵ ᱞᱮᱱᱟ᱾ ᱪᱮᱫ ᱨᱟᱠᱟᱵ ᱞᱮᱱᱟ? ᱚᱛᱮ ᱱᱟᱝ ᱨᱮᱫᱚ ᱚᱛᱮᱛ ᱨᱟᱠᱟᱵ ᱞᱮᱱᱟ᱾ ᱚᱞ ᱠᱷᱟᱱ ᱚᱞ, ᱠᱷᱟᱛᱟ ᱠᱚᱨᱮ ᱯᱮ ᱚᱞ ᱞᱮᱠᱷᱟᱱ ᱚᱞ ᱤᱫᱤ ᱢᱟ᱾ ᱛᱟᱨᱯᱚᱨᱮ ᱚᱠᱟ ᱱᱟᱝ ᱨᱮ ᱚᱛᱮᱛ ᱨᱟᱠᱟᱵ ᱞᱮᱱᱟ? ᱚᱱᱟ ᱜᱮ ᱱᱟᱦᱟᱜ, ᱚᱱᱟ ᱠᱚᱥᱪᱮᱱ ᱜᱮ ᱟᱨ ᱛᱷᱚᱲᱟ ᱩᱞᱴᱟᱹ ᱠᱟᱛᱮ, ᱩᱞᱴᱟᱹᱣ ᱮᱱᱟ᱾ ᱢᱟᱱᱮ ᱚᱠᱟ ᱱᱟᱝ ᱨᱮ ᱚᱛᱮᱛ ᱨᱟᱠᱟᱵ ᱞᱮᱱᱟ? ᱚᱱᱟ ᱜᱮ ᱦᱩᱭᱩᱜ ᱠᱟᱱᱟ ᱚᱛᱮ ᱱᱟᱝ ᱨᱮ ᱚᱛᱮᱛ ᱨᱟᱠᱟᱵ ᱞᱮᱱᱟ᱾ ᱚᱱᱮ ᱚᱱᱠᱟ ᱟᱹᱪᱩᱨ ᱯᱟᱹᱪᱩᱨ ᱟᱛᱮᱫ ᱠᱚᱥᱪᱮᱱ ᱠᱚ ᱦᱤᱡᱩᱜᱼᱟ᱾ ᱛᱟᱨᱯᱚᱨᱮ ᱡᱚᱛᱚ ᱵᱚᱱ ᱴᱷᱤᱠᱟᱹ ᱠᱟᱜ ᱠᱷᱟᱱ ᱫᱚ ᱪᱮᱫ ᱦᱚᱸ ᱚᱥᱩᱵᱤᱫᱷᱟ ᱵᱟᱵᱚᱱ ᱦᱤᱡᱩᱜᱼᱟ᱾ ᱦᱟᱱᱛᱮ ᱠᱷᱚᱱᱟᱜ ᱦᱚᱸᱵᱚᱱ ᱦᱟᱱᱠᱟ ᱦᱤᱡᱩᱜ ᱨᱮᱦᱚᱸ ᱵᱚᱱ ᱞᱟᱹᱭ ᱫᱟᱲᱮᱭᱟᱜᱼᱟ, ᱱᱚᱝᱠᱟ ᱦᱤᱡᱩᱜ ᱨᱮᱦᱚᱸ᱾ ᱚᱱᱟ ᱛᱟᱨᱯᱚᱨᱮ ᱚᱱᱟ ᱯᱚᱨᱮ ᱦᱩᱭᱩᱜ ᱠᱟᱱᱟ ᱵᱟᱞᱮ ᱱᱟᱝ ᱨᱮ ᱚᱠᱚᱭ ᱢᱩᱞᱩᱜ ᱞᱮᱱᱟ? ᱵᱟᱞᱮ ᱱᱟᱝ ᱨᱮᱫᱚ ᱚᱠᱚᱭᱮ ᱢᱩᱞᱩᱜ ᱞᱮᱱᱟ? ᱵᱟᱞᱮ ᱱᱟᱝ ᱨᱮ ᱪᱟᱸᱫᱚᱭ ᱢᱩᱞᱩᱜ ᱞᱮᱱᱟ᱾ ᱚᱠᱚᱭ? ᱵᱟᱞᱮ ᱱᱟᱝ ᱨᱮᱫᱚ ᱪᱟᱸᱫᱚᱭ ᱢᱩᱞᱩᱜ ᱞᱮᱱᱟ᱾ ᱚᱠᱟ ᱱᱟᱝ ᱨᱮ ᱪᱟᱸᱫᱚᱭ ᱢᱩᱞᱩᱜ ᱞᱮᱱᱟ? ᱱᱚᱰᱮ ᱜᱮ ᱩᱞᱴᱟᱹᱭᱮᱱᱟ, ᱵᱟᱞᱮ ᱱᱟᱝ ᱨᱮ ᱪᱟᱸᱫᱚᱭ ᱢᱩᱞᱩᱜ ᱞᱮᱱᱟ᱾ ᱛᱟᱨᱯᱚᱨᱮ ᱚᱱᱠᱟ ᱜᱮ ᱟᱨᱦᱚᱸ ᱦᱤᱡᱩᱜᱼᱟ, ᱚᱠᱟ ᱱᱟᱝ ᱨᱮ ᱡᱤᱣᱤ ᱠᱚ ᱡᱟᱱᱟᱢ ᱞᱮᱱᱟ? ᱢᱮᱱᱮ ᱚᱠᱟ ᱱᱟᱝ ᱨᱮ ᱡᱤᱣᱤ ᱠᱚ ᱡᱟᱱᱟᱢ ᱞᱮᱱᱟ? ᱱᱚᱰᱮ ᱚᱞ ᱟᱠᱟᱱᱟ᱾ ᱛᱟᱨᱯᱚᱨᱮ ᱪᱮᱫ ᱵᱚᱱ ᱚᱞᱟ ᱚᱱᱟ ᱨᱮᱱᱟᱜ ᱫᱚ ᱞᱟᱹᱱᱟᱹᱭ, ᱢᱟᱱᱮ ᱥᱟᱹᱜᱩᱱ ᱱᱟᱝ ᱨᱮ ᱡᱤᱣᱤ ᱠᱚ ᱡᱟᱱᱟᱢ ᱞᱮᱱᱟ᱾ ᱪᱮᱫ? ᱥᱟᱹᱜᱩᱱ ᱱᱟᱝ ᱨᱮ ᱡᱤᱣᱤ ᱠᱚ ᱡᱟᱱᱟᱢ ᱞᱮᱱᱟ᱾ ᱛᱟᱨᱯᱚᱨᱮ ᱥᱟᱹᱨᱫᱤ ᱱᱟᱝ ᱨᱮ ᱪᱤᱞᱤ ᱠᱚ ᱡᱟᱱᱟᱢ ᱞᱮᱱᱟ? ᱱᱚᱰᱮᱱᱟᱜ ᱵᱷᱩᱞ ᱟᱠᱟᱱᱟ, ᱥᱟᱹᱨᱫᱤ ᱫᱚ ᱵᱟᱭ, ᱪᱤᱞᱤ ᱠᱚ ᱡᱟᱱᱟᱢ ᱞᱮᱱᱟ? ᱱᱚᱰᱮᱱᱟᱜ ᱥᱟᱹᱨᱫᱤ ᱫᱚ ᱵᱟᱭ ᱦᱩᱭᱩᱜᱼᱟ, ᱱᱚᱰᱮ ᱫᱚ ᱪᱮᱫ? ᱥᱟᱹᱜᱩᱱ ᱦᱩᱭᱩᱜᱼᱟ ᱱᱟᱦᱟᱜ᱾ ᱱᱚᱰᱮ ᱚᱞ ᱯᱮ ᱪᱮᱫ? ᱥᱟᱹᱜᱩᱱ ᱱᱟᱝ ᱨᱮ ᱡᱤᱣᱤ ᱠᱚ ᱡᱟᱱᱟᱢ ᱞᱮᱱᱟ᱾ ᱱᱚᱰᱮ ᱫᱚ ᱥᱟᱹᱜᱩᱱ ᱱᱟᱝ ᱱᱟᱦᱟᱜ ᱚᱞ ᱯᱮ, ᱱᱚᱰᱮ ᱫᱚ ᱥᱟᱹᱨᱫᱤ ᱫᱚ ᱵᱷᱩᱞ ᱟᱠᱟᱱᱟ ᱱᱚᱰᱮ᱾ ᱛᱟᱨᱯᱚᱨᱮ ᱚᱱᱟ ᱯᱚᱨᱮ ᱚᱠᱟ ᱱᱟᱝ ᱨᱮ ᱱᱟᱝ ᱫᱚ ᱥᱟᱹᱨᱫᱤ ᱞᱮᱱᱟ? ᱚᱠᱟ ᱱᱟᱝ ᱨᱮ ᱱᱟᱝ ᱫᱚ ᱥᱟᱹᱨᱫᱤ ᱞᱮᱱᱟ? ᱥᱟᱹᱨᱫᱤ ᱱᱟᱝ ᱨᱮ ᱱᱟᱝ ᱫᱚ ᱥᱟᱹᱨᱫᱤ ᱞᱮᱱᱟ᱾ ᱛᱟᱨᱯᱚᱨᱮ ᱚᱠᱟ ᱱᱟᱝ ᱨᱮ ᱱᱟᱝ ᱫᱚ ᱡᱟᱹᱨᱩᱵ ᱞᱮᱱᱟ? ᱡᱟᱹᱨᱩᱢ ᱱᱟᱝ ᱨᱮ ᱱᱟᱝ ᱫᱚ ᱡᱟᱹᱨᱩᱵ ᱞᱮᱱᱟ᱾ ᱱᱚᱰᱮ ᱫᱚ ᱡᱟᱹᱨᱩᱵ ᱱᱟᱦᱟᱜ ᱦᱩᱭᱩᱜᱼᱟ᱾ ᱱᱚᱜᱼᱚᱭ ᱱᱟ ᱡᱟᱹᱨᱩᱢ, ᱱᱚᱰᱮ ᱫᱚ ᱡᱟᱹᱨᱩᱢ ᱠᱟᱱᱟ ᱟᱨ ᱱᱚᱰᱮ ᱫᱚ ᱡᱟᱹᱨᱩᱵ, ᱡᱟᱹᱨᱩᱵ ᱚᱞ ᱠᱟᱱᱟ, ᱱᱚᱰᱮ ᱴᱷᱤᱠᱟᱹᱭ ᱯᱮ ᱱᱟᱦᱟᱜ᱾ ᱛᱟᱨᱯᱚᱨᱮ ᱡᱟᱹᱨᱩᱵ, ᱡᱟᱹᱨᱩᱢ, ᱡᱟᱹᱨᱩᱢ ᱱᱟᱝ ᱨᱮ ᱱᱟᱝ ᱫᱚ ᱡᱟᱹᱨᱩᱵ ᱞᱮᱱᱟ᱾ ᱛᱟᱨᱯᱚᱨᱮ ᱡᱟᱹᱨᱩᱢ ᱱᱟᱝ ᱨᱮ ᱱᱟᱝ ᱫᱚ ᱪᱮᱠᱟ ᱞᱮᱱᱟ? ᱡᱟᱹᱨᱩᱢ ᱱᱟᱝ ᱨᱮ ᱱᱟᱝ ᱫᱚ ᱡᱟᱹᱨᱩᱵ ᱞᱮᱱᱟ᱾ ᱚᱱᱟᱜᱮ ᱩᱞᱴᱟᱹ ᱯᱟᱞᱴᱟ ᱠᱟᱛᱮᱫ ᱦᱤᱡᱩᱜ ᱠᱟᱱᱟ᱾ ᱛᱟᱨᱯᱚᱨᱮ ᱚᱠᱟ ᱱᱟᱝ ᱨᱮ ᱫᱤᱥᱚᱢ ᱧᱩᱛᱟᱹᱛ ᱞᱮᱱᱟ? ᱚᱠᱟ ᱱᱟᱝ ᱨᱮ ᱫᱤᱥᱚᱢ ᱧᱩᱛᱟᱹᱛ ᱞᱮᱱᱟ? ᱢᱮᱱᱮᱜᱼᱟ, ᱧᱩᱦᱩᱢ ᱱᱟᱝ ᱨᱮ ᱫᱤᱥᱚᱢ ᱧᱩᱛᱟᱹᱛ ᱞᱮᱱᱟ᱾ ᱧᱩᱦᱩᱢ ᱱᱟᱝ ᱨᱮ ᱫᱤᱥᱚᱢ ᱫᱚ ᱧᱩᱛᱟᱹᱛ ᱞᱮᱱᱟ᱾ ᱛᱟᱨᱯᱚᱨᱮ ᱱᱚᱰᱮ ᱚᱞ ᱠᱟᱱᱟ, ᱧᱩᱦᱩᱢ ᱱᱟᱝ ᱨᱮ ᱪᱮᱫ ᱪᱮᱠᱟ ᱞᱮᱱᱟ? ᱧᱩᱦᱩᱢ ᱱᱟᱝ ᱨᱮᱫᱚ ᱪᱮᱫ ᱪᱮᱠᱟ ᱞᱮᱱᱟ? ᱧᱩᱦᱩᱢ ᱱᱟᱝ ᱨᱮ ᱫᱤᱥᱚᱢ ᱧᱩᱛᱟᱹᱛ ᱞᱮᱱᱟ᱾ ᱱᱚᱜᱼᱚᱭ ᱱᱚᱝᱠᱟ ᱮᱭᱟᱭ ᱢᱟᱦᱟ ᱨᱮᱭᱟᱜ ᱠᱟᱛᱷᱟ ᱠᱚ ᱢᱟᱵᱚᱱ ᱧᱮᱞ ᱠᱮᱜᱼᱟ᱾ ᱱᱚᱜᱼᱚᱭ ᱱᱚᱝᱠᱟ᱾ ᱛᱟᱨᱯᱚᱨᱮ ᱱᱚᱰᱮ ᱠᱷᱚᱱᱟᱜ ᱠᱩᱠᱞᱤ ᱨᱮ ᱦᱤᱡᱩᱜᱼᱟ ᱪᱮᱫ? ᱱᱟᱝ ᱨᱮᱱᱟᱝ ᱢᱮᱱᱮᱛ ᱫᱚ ᱪᱮᱫ ᱠᱟᱱᱟ? ᱟᱨᱦᱚᱸ ᱦᱤᱡᱩᱜᱼᱟ, ᱱᱟᱝ ᱨᱮᱱᱟᱝ ᱢᱮᱱᱮᱛ ᱚᱞ ᱯᱮ᱾ ᱱᱟᱝ ᱨᱮᱱᱟᱝ ᱢᱮᱱᱮᱛ ᱫᱚ ᱦᱩᱭᱩᱜ ᱠᱟᱱᱟ ᱟᱹᱰᱤ ᱟᱹᱰᱤ ᱥᱮᱨᱢᱟ ᱥᱟᱭ ᱱᱟᱦᱟᱜ, ᱡᱟᱦᱟᱸ ᱟᱹᱰᱤ ᱟᱹᱰᱤ ᱥᱮᱨᱢᱟ ᱥᱟᱭ ᱠᱚᱜᱼᱟ, ᱚᱱᱟ ᱜᱮ ᱱᱟᱦᱟᱜ ᱱᱟᱝ ᱫᱚᱵᱚᱱ ᱢᱮᱱᱮᱜᱼᱟ᱾ ᱱᱚᱜᱼᱚᱭ ᱱᱚᱝᱠᱟ ᱱᱚᱣᱟ ᱠᱚ ᱢᱟᱯᱮ ᱧᱮᱞ ᱠᱮᱜᱼᱟ, ᱱᱚᱣᱟ ᱠᱚ ᱦᱮᱣᱟ ᱯᱮ, ᱢᱟᱱᱮ ᱩᱭᱦᱟᱹᱨ ᱯᱮ, ᱢᱟᱱᱮ ᱚᱠᱟ ᱞᱮᱠᱟ ᱤᱭᱟᱹᱜ ᱠᱟᱱᱟ, ᱱᱟᱝ ᱚᱠᱟ ᱞᱮᱠᱟ, ᱢᱟᱱᱮ ᱮᱭᱟᱭ ᱢᱟᱦᱟ ᱨᱮᱭᱟᱜ ᱠᱟᱛᱷᱟ ᱚᱠᱟ ᱞᱮᱠᱟ, ᱮᱭᱟᱭ ᱢᱟᱦᱟ ᱠᱚ ᱚᱠᱟ ᱞᱮᱠᱟ ᱧᱟᱢ ᱮᱱᱟ, ᱱᱚᱜᱼᱚᱭ ᱱᱚᱝᱠᱟ ᱵᱚᱱ ᱧᱟᱢ ᱠᱮᱜᱼᱟ, ᱚᱱᱟ ᱠᱚᱢᱟ ᱯᱮ ᱴᱷᱤᱠᱟᱹ ᱠᱮᱫ ᱜᱮᱭᱟ ᱯᱟᱞᱮᱱ᱾ ᱟᱨ ᱵᱟᱵᱚᱱ ᱴᱷᱤᱠᱟᱹ ᱟᱠᱟᱫ ᱠᱷᱟᱱ ᱠᱚᱢᱮᱱᱴ ᱛᱮ ᱞᱟᱹᱭ ᱢᱟ᱾ ᱢᱟ ᱛᱚᱵᱮ ᱱᱤᱛᱚᱜ ᱫᱚ ᱤᱱᱟᱹᱜ ᱜᱮ᱾